ᱞᱟᱸᱫᱟᱭ ᱢᱮ᱾ ᱟᱨᱮ ᱛᱤᱱᱟᱹᱜ ᱮᱜᱮᱨ ᱫᱟᱲᱮᱭᱟᱜ ᱠᱟᱱᱟ᱾ ᱱᱚᱣᱟ ᱠᱚᱧ ᱠᱚᱥᱟᱣᱟ ᱟᱨ ᱦᱟᱞᱠᱟ ᱫᱟᱜ ᱤᱧ ᱫᱩᱞᱟᱜᱼᱟ᱾ ᱱᱚᱜᱼᱚᱭ ᱱᱚᱣᱟ ᱜᱳᱞᱟᱯ ᱫᱚ ᱛᱤᱱᱟᱹᱜ ᱢᱚᱡᱽ ᱧᱮᱞᱚᱜ ᱠᱟᱱᱟ᱾ ᱦᱮᱞᱳ ᱜᱟᱛᱮ ᱠᱚ, ᱯᱨᱤᱭᱟᱝᱠᱟ ᱦᱮᱢᱟᱞ ᱪᱮᱱᱮᱞ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱛᱤᱦᱤᱧ ᱤᱧ ᱟᱨ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱟᱯᱮ ᱠᱚ ᱛᱟᱞᱟᱨᱤᱧ ᱥᱮᱴᱮᱨ ᱮᱱᱟ᱾ ᱛᱚ ᱛᱤᱦᱤᱧᱟᱜ ᱵᱷᱤᱰᱤᱭᱳ ᱨᱮᱫᱚ ᱵᱚᱱ ᱧᱮᱞᱟ ᱤᱧ ᱥᱮᱛᱟᱜ ᱠᱷᱚᱱ ᱪᱮᱫ ᱠᱚᱧ ᱪᱤᱠᱟᱭ ᱛᱮ ᱟᱨ ᱟᱞᱮ ᱚᱲᱟᱜ ᱨᱮᱱ ᱦᱚᱲ ᱦᱚᱸ ᱥᱮᱛᱟᱜ ᱠᱷᱚᱱ ᱪᱮᱫ ᱠᱚᱠᱚ ᱠᱟᱹᱢᱤ ᱵᱟᱲᱟᱭ ᱛᱮ᱾ ᱛᱚ ᱛᱤᱦᱤᱧ ᱫᱚ ᱚᱱᱟ ᱠᱚᱜᱮ ᱵᱚᱱ ᱧᱮᱞᱟ᱾ ᱫᱮᱞᱟ ᱥᱩᱨᱩ ᱞᱮᱜᱮ᱾ ᱛᱚ ᱯᱨᱚᱛᱷᱚᱢ ᱨᱩᱴᱤ ᱤᱥᱤᱱ ᱦᱩᱭᱱᱟ᱾ ᱢᱟᱢᱟ ᱜᱚ ᱛᱟᱹᱞᱤᱧ ᱨᱩᱴᱤ ᱞᱤᱧ ᱤᱥᱤᱱ ᱠᱮᱫᱟ ᱡᱷᱚᱜᱽᱲᱟ ᱡᱷᱚᱜᱽᱲᱟ ᱛᱮ, ᱨᱩᱴᱤ ᱵᱟᱝ ᱯᱷᱩᱞᱟᱹᱜ ᱠᱟᱱ ᱛᱟᱹᱞᱤᱧ ᱦᱚᱛᱮᱡ ᱛᱮ᱾ ᱟᱫᱚ ᱚᱱᱟ ᱦᱚᱛᱮᱡ ᱛᱮ ᱱᱤᱛ ᱦᱚᱸ ᱨᱟᱸᱜᱟᱣ ᱜᱮ ᱢᱮᱱᱟᱭᱟ ᱢᱟᱢᱟ ᱜᱚ᱾ ᱟᱨ ᱱᱩᱭ ᱫᱚ ᱱᱚᱱᱛᱮ ᱨᱮ ᱫᱩᱲᱩᱵ ᱠᱟᱱ ᱛᱟᱵᱚᱱᱟ᱾ ᱟᱨ ᱥᱮᱛᱟᱜ ᱠᱷᱚᱡ ᱵᱮᱨᱮᱫ ᱠᱟᱛᱮ ᱜᱮ ᱢᱟ ᱵᱟᱵᱟ ᱞᱟᱹᱜᱤᱫ ᱯᱨᱚᱛᱷᱚᱢ ᱫᱟᱠᱟ ᱩᱛᱩ ᱤᱥᱤᱱ ᱠᱟᱛᱮ ᱟᱫᱚ ᱚᱲᱟᱜ ᱟᱹᱨᱩᱵ ᱫᱷᱩᱨᱟᱹᱜ ᱛᱮ, ᱚᱲᱟᱜ ᱠᱚ ᱨᱟᱪᱟ ᱠᱚ ᱜᱚᱴᱟ ᱟᱹᱨᱩᱵ ᱦᱩᱭᱩᱜ ᱛᱮ᱾ ᱨᱩᱴᱤ ᱤᱥᱤᱱ ᱦᱩᱭᱮᱱ ᱠᱷᱟᱡ ᱤᱧ ᱦᱟᱥᱵᱮᱱᱰ ᱠᱮ ᱮᱵᱟᱨ ᱫᱚ ᱵᱨᱮᱠᱯᱷᱟᱥᱴ ᱤᱧ ᱮᱢᱟᱭ ᱞᱟᱹᱜᱤᱫ᱾ ᱛᱤᱦᱤᱧᱟᱜ ᱵᱨᱮᱠᱯᱷᱟᱥᱴ ᱨᱮᱫᱚ ᱢᱮᱱᱟᱜᱼᱟ ᱨᱩᱴᱤ ᱟᱨ ᱟᱞᱩ ᱛᱚᱨᱠᱟᱨᱤ᱾ ᱱᱮ᱾ ᱟᱨ ᱢᱤᱫᱴᱮᱡ ᱡᱟᱴᱚ ᱴᱤᱭᱩᱥᱚᱱ ᱠᱷᱚᱡ ᱦᱮᱡ ᱛᱚᱨᱟ ᱜᱮ ᱮᱠᱫᱚᱢ ᱡᱚᱢᱮ ᱫᱷᱩᱨᱟᱹᱣ ᱮᱱᱟ᱾ ᱚᱱᱮ ᱪᱮᱫ ᱞᱮᱠᱟᱭ ᱡᱚᱢ ᱫᱟ, ᱮᱠᱫᱚᱢ ᱛᱤᱥ ᱦᱚᱸ ᱡᱚᱢ ᱜᱮ ᱵᱟᱭ ᱧᱟᱢ ᱠᱟᱜ ᱞᱮᱠᱟ᱾ अपन का स्टाइल है ये। ᱟᱹᱨᱩᱵ ᱠᱟᱛᱮ ᱡᱟᱦᱟᱸ ᱫᱟᱜ ᱠᱚ ᱡᱚᱢᱟᱣ ᱟᱠᱟᱱ ᱛᱟᱦᱮᱱᱟ, ᱚᱱᱟ ᱫᱟᱜ ᱠᱚ ᱢᱟ ᱱᱤᱛ ᱫᱚ ᱡᱚ ᱩᱰᱩᱝ ᱫᱟᱭ᱾ ᱛᱟᱨᱯᱚᱨᱮ ᱚᱲᱟᱜ ᱢᱩᱪᱷᱟᱹᱣ ᱦᱩᱭᱩᱜᱼᱟ᱾ ᱟᱨ ᱦᱟᱱᱟᱴᱟᱜ ᱨᱩᱢ ᱨᱮᱱᱟᱜ ᱵᱮᱰ ᱫᱚ ᱱᱚᱱᱛᱮ ᱞᱮ ᱩᱰᱩᱝ ᱠᱟᱫᱟ ᱜᱚ᱾ ᱵᱟᱹᱧ ᱧᱮᱞ ᱧᱟᱢ ᱫᱟ ᱠᱤᱠᱩᱲᱟ ᱫᱚ᱾ ᱥᱮᱸᱜᱮᱞ ᱟᱸᱜᱽᱨᱟᱭᱮᱱᱟ, ᱮᱵᱟᱨ ᱫᱟᱹᱞ ᱤᱧ ᱪᱚᱸᱫᱟᱭᱟ᱾ ᱟᱨ ᱱᱚᱜᱼᱚᱭ ᱱᱚᱣᱟ ᱤᱪᱚᱲ ᱜᱮᱫ ᱦᱩᱭᱩᱜᱼᱟ᱾ ᱢᱟ, ᱱᱤᱛᱚᱜ ᱮᱜᱮᱨ ᱢᱮ, ᱪᱮᱫ ᱠᱚᱢ ᱮᱜᱮᱨ ᱠᱟᱱᱟ? ᱠᱮᱢᱨᱟ ᱥᱟᱢᱟᱝ ᱨᱮᱢᱟ ᱪᱚ ᱪᱩᱯ ᱠᱚᱜ, ᱟᱨ ᱮᱢᱱᱤ ᱛᱮᱫᱚ ᱮᱜᱮᱨᱟᱭ᱾ ᱧᱮᱞᱮ ᱯᱮ, ᱛᱤᱱᱟᱹᱜ ᱢᱟᱥᱩᱢ ᱮ ᱥᱟᱡᱟᱜ ᱠᱟᱱᱟ, ᱢᱮᱱᱟᱢ ᱪᱤᱞᱤ ᱪᱮᱫ ᱦᱚᱸ ᱵᱟᱭ ᱵᱟᱲᱟᱭᱟ᱾ ᱟᱨ ᱛᱤᱱᱟᱹᱜ ᱮᱜᱮᱨ ᱫᱟᱲᱮᱭᱟᱜ ᱠᱟᱱᱟᱭ᱾ ᱪᱮᱫ ᱱᱟ ᱵᱟᱹᱧ ᱠᱟᱹᱢᱤᱭᱮᱫᱟ? ᱡᱚᱠᱷᱚᱱ ᱜᱮ ᱠᱮᱢᱨᱟ ᱟᱡ ᱥᱮᱫ ᱤᱧ ᱟᱹᱪᱩᱨ ᱮᱫᱟ, ᱛᱚᱠᱷᱚᱱ ᱜᱮ ᱵᱚᱞᱛᱤ ᱵᱚᱱᱫ ᱜᱚᱫᱚᱜ ᱠᱟᱱ ᱛᱟᱭᱟ᱾ ᱟᱵᱚ ᱫᱚ ᱱᱚᱰᱮ ᱞᱩᱜᱽᱲᱤᱡ ᱠᱚᱭ ᱠᱟᱪᱟᱣ ᱠᱮᱫᱟ, ᱛᱷᱟᱹᱨᱤ ᱵᱟᱹᱴᱤ ᱠᱚᱭ ᱜᱟᱥᱟᱣ ᱠᱮᱫᱟ᱾ ᱤᱧ ᱫᱚ ᱪᱮᱫ ᱪᱤᱠᱟᱹᱭᱟ ᱱᱤᱛᱚᱜ? ᱚ, ᱫᱟᱹᱞ ᱟᱹᱜᱩ ᱠᱚ ᱢᱮᱛᱟᱫᱤᱧᱟ, ᱦᱟᱯᱮ ᱫᱟᱹᱞ ᱤᱧ ᱟᱹᱜᱩ ᱞᱮᱜᱮ᱾ ᱛᱚ, ᱤᱪᱟᱹᱲ ᱟᱨ ᱟᱹᱞᱩ ᱜᱮᱫ ᱦᱩᱭᱱᱟ, ᱱᱤᱛᱚᱜ ᱟᱹᱨᱩᱵ ᱦᱩᱭᱩᱜᱼᱟ, ᱟᱹᱨᱩᱵ ᱠᱟᱛᱮ ᱵᱟᱯᱷᱟᱣ ᱞᱟᱹᱜᱤᱫ ᱤᱧ ᱪᱚᱸᱫᱟ ᱠᱟᱜᱼᱟ᱾ ᱚᱠᱚᱭ ᱫᱟᱹᱞᱮ ᱨᱚᱝ ᱫᱟ, ᱧᱮᱞ ᱫᱟᱲᱮᱭᱟᱜ ᱠᱟᱱ ᱜᱮᱭᱟ ᱯᱮ, ᱢᱟᱢᱟ ᱜᱚ ᱫᱟᱹᱞᱮ ᱨᱚᱝ ᱫᱟ ᱛᱤᱦᱤᱧ ᱫᱚ᱾ ᱥᱤᱵᱤᱞ ᱜᱮ ᱥᱚᱭᱮᱱᱟ᱾ ᱧᱮᱞ ᱯᱮ ᱚᱠᱚᱭ ᱦᱮᱡ ᱠᱟᱱᱟ ᱟᱞᱮ ᱚᱲᱟᱜ᱾ ᱚᱨᱱᱚᱵ, ᱨᱚᱲ ᱢᱮ᱾ ᱭᱳ ᱜᱚᱜᱚ ᱥᱮᱫ ᱠᱚᱭᱚᱜ ᱢᱮ᱾ ᱪᱮᱫ ᱞᱮᱠᱟ ᱠᱚᱭᱚᱜ ᱮᱫᱟ, ᱡᱷᱩᱠᱩᱲ ᱡᱷᱩᱠᱩᱲ ᱜᱮ ᱠᱚᱭᱚᱜ ᱮᱫᱟ᱾ ᱢᱚᱡᱽ ᱛᱮ ᱠᱚᱭᱚᱜ ᱢᱮ, ᱢᱚᱡᱽ ᱜᱮ ᱞᱟᱸᱫᱟ ᱟᱛᱮ ᱠᱚᱭᱚᱜ ᱢᱮ, ᱱᱚᱝᱠᱟ᱾ ᱪᱟ ᱠᱚ ᱮᱢᱟᱢ ᱠᱷᱟᱡ᱾ ᱠᱚᱭᱚᱜ ᱢᱮ ᱱᱚᱝᱠᱟ᱾ ᱞᱩᱰᱩ ᱞᱩᱰᱩ ᱠᱚᱭᱚᱜ ᱮᱫᱟ, ᱞᱩᱰᱩ ᱞᱩᱰᱩ᱾ ᱪᱟ ᱠᱚ ᱮᱢᱟᱢ ᱠᱷᱟᱡ ᱢᱟ, ᱤᱧ ᱢᱟᱢᱤ ᱪᱟ ᱠᱚᱭᱮ ᱢᱮ᱾ ᱤᱧ ᱫᱚ ᱵᱟᱹᱧ ᱮᱢᱟᱭ ᱪᱟ, ᱵᱟᱭ ᱨᱚᱲ ᱠᱟᱫᱟ, ᱵᱟᱹᱧ ᱮᱢᱟ ᱠᱚᱣᱟ᱾ ᱪᱮᱫ ᱭᱟ, ᱟᱢ ᱵᱟᱹᱦᱩᱭ ᱢᱮᱱ ᱠᱟᱜ ᱢᱮ, ᱟᱞᱚᱢ ᱨᱚᱲ ᱟᱠᱚᱣᱟ ᱥᱮᱱ ᱠᱟᱛᱮ, ᱫᱩᱢ ᱫᱩᱢ ᱛᱷᱤᱨ ᱠᱚᱜ ᱢᱮ᱾ ᱦᱮᱸ᱾ ᱪᱟᱢ ᱧᱩᱭᱟ? ᱪᱟᱢ ᱧᱩᱭᱟ? ᱦᱟᱱᱮ, ᱦᱟᱱᱮ ᱢᱟᱢᱟ ᱦᱟᱸᱰᱮ ᱵᱚᱥ ᱮ ᱪᱟᱹᱞᱩᱭᱮᱫᱟ, ᱧᱮᱞᱮᱢ᱾ ᱰᱤᱡᱮ ᱢᱟᱢᱟ ᱠᱚᱨᱮ᱾ ᱦᱟᱹᱱᱤ ᱰᱤᱡᱮ ᱢᱟᱢᱟ ᱫᱚ ᱧᱮᱞᱮᱢ᱾ ᱵᱟᱭ ᱨᱚᱲᱮᱫ ᱫᱚ, ᱨᱚᱲ ᱢᱮ᱾ ᱵᱟᱢ ᱨᱚᱲᱟ? ᱦᱟᱹᱱᱤ ᱟᱢ ᱫᱤᱫᱤ ᱫᱚ ᱢᱤᱫᱴᱮᱡ ᱟᱹᱜᱩ ᱛᱚᱨᱟ ᱞᱮᱫᱮ ᱜᱮᱭᱟ᱾ ᱦᱮᱸ? ᱞᱟᱦᱟ ᱛᱮ ᱪᱮᱫ ᱞᱮᱠᱟ, "ᱮ ᱢᱳᱦᱱᱤ, ᱚᱠᱟᱭ ᱱᱟᱢ ᱱᱟᱢ?" ᱟᱡ ᱫᱚ ᱵᱟ᱾ ᱛᱮᱱ ᱵᱚᱸᱜᱟ ᱜᱮᱭᱟ, ᱵᱚᱸᱜᱟ ᱧᱩᱛᱩᱢ ᱛᱟᱢ᱾ ᱛᱚ ᱵᱟᱢ ᱨᱚᱲ ᱞᱮᱫᱟ, ᱪᱮᱫ ᱦᱚᱸ ᱵᱟᱢ ᱨᱚᱲ ᱠᱟᱱ, ᱢᱮᱱᱫᱟ ᱵᱚᱸᱜᱟ ᱫᱚᱧ ᱵᱟᱝ ᱠᱟᱱᱟ᱾ ᱵᱚᱞᱮ ᱵᱟᱢ ᱨᱚᱲ ᱞᱮᱫ ᱠᱷᱟᱱ ᱫᱚ᱾ ᱛᱚ ᱱᱚᱣᱟ ᱢᱤᱫᱴᱤᱡ ᱪᱤᱡᱽ ᱛᱮ ᱡᱟᱦᱟᱸ ᱟᱹᱜᱩ ᱟᱠᱟᱫ ᱢᱮᱭᱟ ᱵᱟᱵᱟ, ᱱᱚᱣᱟ ᱫᱚ ᱡᱩᱲᱤ ᱵᱩᱴᱤ ᱞᱟᱜᱟᱣ ᱟᱠᱟᱫ ᱢᱮᱭᱟ᱾ ᱦᱮᱸ, ᱚᱱᱟ᱾ ᱟᱢ ᱵᱟᱵᱟ ᱫᱚ ᱵᱚᱸᱜᱟ ᱜᱮ᱾ ᱢᱮᱱᱫᱟ ᱵᱟᱵᱟ ᱢᱟ ᱫᱚ ᱵᱟᱹᱧ ᱞᱟᱜᱟᱣ, ᱵᱟᱠᱚ ᱱᱚᱡᱚᱨ ᱵᱟᱵᱟ, ᱚᱱᱟ ᱫᱚ ᱡᱩᱲᱤ ᱵᱩᱴᱤ ᱠᱚ ᱞᱟᱜᱟᱣ ᱜᱚᱫ ᱠᱟᱜ ᱢᱮᱭᱟ ᱵᱟᱝ? ᱛᱟᱦᱞᱮ ᱢᱩᱦᱱᱤ ᱢᱮᱭᱟ᱾ ᱵᱤᱞᱟᱹᱛᱤᱢ ᱵᱷᱟᱹᱡᱤ ᱢᱮᱥᱮ ᱵᱟᱝ? ᱞᱟᱸᱫᱟᱭ ᱢᱮ᱾ ᱞᱟᱸᱫᱟᱭ ᱢᱮ᱾ ᱞᱟᱸᱫᱟᱭ ᱢᱮ᱾ ᱜᱩᱛᱞᱩᱢᱤᱭᱟᱹᱧ, ᱮᱱᱠᱷᱟᱱ ᱞᱟᱸᱫᱟᱭᱟ᱾ ᱦᱮᱸ, ᱜᱩᱛᱞᱩᱢᱤᱭᱟᱹᱧ᱾ ᱦᱮᱸ? ᱥᱩᱱᱩᱡ ᱡᱚᱫ ᱛᱟᱢ, ᱥᱩᱱᱩᱡ, ᱥᱩᱱᱩᱡ᱾ ᱢᱟ, ᱥᱩᱨᱠᱟᱹᱣ ᱠᱷᱟᱹᱲ ᱠᱟᱜ ᱠᱟᱱᱟ᱾ ᱥᱤᱫᱟᱹᱜ ᱢᱮ, ᱥᱤᱫᱟᱹᱜ ᱢᱮ᱾ ᱡᱚᱛᱚ ᱢᱟᱪᱚ ᱚᱱᱱᱚ ᱯᱤᱨᱤᱜᱚᱜ ᱠᱟᱱ ᱛᱟᱢ ᱚᱱᱛᱮ ᱞᱟᱛᱟᱨ ᱥᱮᱫ᱾ ᱢᱚᱡᱽ ᱜᱮ ᱨᱟᱠᱟᱵ ᱢᱮ, ᱢᱚᱡᱽ ᱜᱮ᱾ ᱛᱚ ᱟᱞᱮᱭᱟᱜ ᱤᱪᱟᱹᱲ ᱛᱚᱨᱠᱟᱨᱤ ᱢᱚᱴᱟᱢᱩᱴᱤ ᱦᱩᱭᱱᱟ, ᱱᱤᱛᱚᱜ ᱢᱚᱥᱞᱟ ᱠᱚᱥᱟᱣ ᱪᱟᱹᱞᱩᱜ ᱠᱟᱱᱟ ᱤᱪᱟᱹᱲ ᱠᱟᱛᱮ᱾ ᱱᱚᱣᱟ ᱮᱠᱴᱩᱧ ᱠᱚᱥᱟᱣᱟ ᱟᱨ ᱦᱟᱞᱠᱟ ᱫᱟᱜ ᱤᱧ ᱫᱩᱞᱟᱜᱼᱟ᱾ ᱛᱟᱨᱯᱚᱨᱮ ᱦᱮᱰᱮᱡ ᱠᱟᱛᱮ᱾ ᱟᱢ ᱜᱮᱢ ᱪᱮᱪᱟᱜ ᱠᱟᱱᱟ, ᱤᱧ ᱫᱚ ᱵᱷᱤᱰᱤᱭᱳ᱾ ᱢᱟᱢᱟ ᱜᱚ ᱱᱤᱛᱚᱜ ᱟᱡ ᱞᱟᱹᱜᱤᱫ ᱫᱟᱠᱟᱭ ᱪᱚᱸᱫᱟ ᱡᱚᱱᱟᱜ ᱠᱟᱱᱟ᱾ ᱟᱞᱮᱭᱟᱜ ᱫᱟᱠᱟ ᱫᱚ ᱫᱚᱢᱮ ᱥᱚᱠᱛᱚ ᱜᱮ ᱛᱟᱦᱮᱱ ᱛᱮ ᱩᱱᱤ ᱵᱟᱭ ᱡᱚᱢ ᱫᱟᱲᱮᱭᱟᱜ ᱛᱮ, ᱟᱫᱚ ᱚᱱᱟᱛᱮ ᱟᱡ ᱞᱟᱹᱜᱤᱫ ᱞᱟᱹᱵᱤᱫ ᱫᱟᱠᱟᱭ ᱪᱚᱸᱫᱟ ᱡᱚᱱᱟᱜ ᱠᱟᱱᱟ᱾ ᱤᱥᱤᱱ ᱠᱚᱫᱚ ᱥᱟᱵ ᱦᱩᱭ ᱠᱟᱱᱟ, ᱟᱫᱚ ᱮᱠᱴᱩ ᱛᱷᱟᱹᱨᱤ ᱵᱟᱹᱴᱤ ᱢᱮᱱᱟᱜᱼᱟ, ᱚᱱᱟ ᱠᱚ ᱜᱟᱥᱟᱣ ᱞᱮᱠᱷᱟᱡ ᱜᱮ ᱠᱟᱹᱢᱤ ᱫᱚ ᱥᱟᱹᱛ ᱮᱱᱟ ᱱᱤᱛᱚᱜ ᱨᱮᱱᱟᱜ ᱫᱚ᱾ ᱟᱫᱚ ᱯᱟᱭᱨᱟ ᱠᱟᱛᱮ ᱡᱚᱢ ᱞᱮᱠᱷᱟᱡ ᱜᱮ᱾ ᱢᱟᱢᱟ ᱜᱚ, ᱢᱟᱢᱟ ᱜᱚ, ᱪᱮᱫ ᱮᱢ ᱩᱛᱩ ᱡᱚᱱᱟᱜᱼᱟ? ᱡᱤᱞᱮᱢ ᱩᱛᱩᱭᱟ? ᱦᱮᱸ, ᱛᱚ ᱛᱚᱵᱮ ᱡᱤᱞ ᱜᱮ ᱩᱛᱩᱭ᱾ ᱛᱷᱟᱹᱨᱤ ᱵᱟᱹᱴᱤ ᱢᱮᱱᱟᱜᱼᱟ, ᱚᱱᱟ ᱠᱚᱧ ᱜᱟᱥᱟᱣ ᱞᱮᱠᱷᱟᱡ ᱜᱮ ᱛᱮᱦᱮᱧᱟᱜ ᱠᱟᱹᱢᱤ ᱫᱚ ᱥᱟᱹᱛ ᱮᱱᱟ᱾ ᱟᱨ ᱫᱟᱫᱟ ᱟᱨ ᱵᱟᱹᱦᱩ ᱠᱤᱱ ᱥᱟᱹᱛ ᱠᱟᱱᱟ, ᱯᱮᱲᱟ ᱦᱚᱲᱚᱜ ᱠᱤᱱ ᱪᱟᱞᱟᱜ ᱞᱟᱹᱜᱤᱫ, ᱛᱚ ᱩᱱᱠᱤᱱ ᱞᱟᱦᱟᱛᱤᱧ ᱠᱚᱭᱚᱜ ᱜᱚᱫ ᱠᱟᱠᱤᱱ ᱞᱮᱜᱮ᱾ ᱩᱰᱩᱝ ᱱᱟᱠᱤᱱ, ᱱᱤᱛᱚᱜ ᱫᱚᱠᱤᱱ ᱪᱟᱞᱟᱜ ᱠᱟᱱᱟ᱾ ᱪᱟᱞᱟᱣ ᱮᱱᱟ ᱠᱤᱱ, ᱠᱚᱭᱚᱜ ᱜᱚᱫ ᱞᱮ ᱛᱤᱸᱜᱩ ᱟᱠᱟᱱᱟ᱾ ᱱᱤᱛᱚᱜ ᱯᱨᱟᱭ ᱢᱚᱴᱟᱢᱩᱴᱤ ᱥᱚᱵ ᱠᱟᱹᱢᱤ ᱜᱮ ᱦᱩᱭᱱᱟ᱾ ᱱᱤᱛᱚᱜ ᱫᱚ ᱪᱷᱟᱫᱽ ᱨᱮ ᱞᱟᱵᱷᱟ ᱫᱟᱨᱮ ᱢᱮᱱᱟᱜᱼᱟ, ᱚᱸᱰᱮ ᱜᱮ ᱫᱟᱜ ᱤᱧ ᱫᱩᱞ ᱦᱚᱴᱚᱣᱟᱜᱼᱟ᱾ ᱵᱟᱹᱞᱴᱤ ᱛᱮ ᱫᱟᱜ ᱤᱧ ᱤᱫᱤᱭᱮᱫᱟ, ᱫᱩᱞ ᱦᱚᱴᱚ ᱤᱧ ᱦᱟᱱᱮ ᱱᱚᱣᱟᱴᱟᱜ ᱪᱷᱟᱫᱽ ᱨᱮ ᱢᱮᱱᱟᱜᱼᱟ, ᱚᱱᱟᱴᱟᱜ ᱞᱟᱵᱷᱟ ᱫᱟᱨᱮ ᱫᱚ᱾ ᱛᱚ ᱱᱚᱜᱼᱚᱭ ᱛᱟᱞᱮ ᱟᱞᱮ ᱪᱷᱟᱫᱽ ᱨᱮᱱᱟᱜ ᱜᱳᱞᱟᱯ ᱵᱟᱦᱟ ᱫᱟᱨᱮ᱾ ᱱᱚᱜᱼᱚᱭ ᱜᱟᱭᱤᱥ, ᱵᱟᱦᱟ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ᱾ ᱱᱚᱜᱼᱚᱭ ᱯᱟᱞᱚᱝ ᱥᱟᱠ᱾ ᱱᱚᱣᱟᱴᱟᱜ ᱫᱟᱨᱮ ᱫᱚ ᱫᱟᱜ ᱫᱚ ᱫᱩᱞᱟᱜ ᱠᱟᱱ ᱜᱮᱭᱟ, ᱟᱫᱚ ᱪᱤᱠᱟᱹᱛᱮ ᱪᱚ ᱵᱟᱝ ᱦᱩᱭᱩᱜ ᱠᱟᱱ ᱠᱮ ᱡᱟᱱᱮ, ᱚᱱᱮ ᱚᱱᱠᱟ ᱨᱚᱸᱜᱚ ᱨᱚᱸᱜᱚ ᱧᱚᱜ ᱧᱮᱞᱚᱜ ᱠᱟᱱᱟ᱾ ᱟᱫᱚ ᱴᱷᱤᱠ ᱜᱮᱭᱟ, ᱱᱚᱜᱼᱚᱭ ᱱᱚᱣᱟᱴᱟᱜ ᱜᱳᱞᱟᱯ ᱫᱚ ᱛᱤᱱᱟᱹᱜ ᱢᱚᱡᱽ ᱧᱮᱞᱚᱜ ᱠᱟᱱᱟ᱾ ᱢᱚᱡᱽ ᱜᱮ ᱧᱮᱞᱚᱜ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱢᱟᱢᱤ ᱛᱟᱠᱚᱣᱟᱜ ᱪᱷᱟᱫᱽ ᱨᱮᱱᱟᱜ᱾ ᱱᱚᱣᱟᱴᱟᱜ ᱫᱚ ᱢᱟᱢᱤ ᱛᱟᱠᱚᱣᱟᱜ ᱪᱷᱟᱫᱽ ᱟᱨ ᱱᱚᱣᱟᱴᱟᱜ ᱫᱚ ᱟᱞᱮᱭᱟᱜ ᱪᱷᱟᱫᱽ᱾ ᱟᱨ ᱪᱷᱟᱫᱽ ᱠᱷᱚᱡ ᱫᱚ ᱟᱞᱮᱭᱟᱜ ᱨᱟᱪᱟ ᱫᱚ ᱦᱚᱸᱜ ᱚᱱᱠᱟ ᱧᱮᱞᱚᱜᱼᱟ᱾ ᱤᱧ ᱫᱚ ᱛᱚᱵᱮ ᱫᱟᱜ ᱤᱧ ᱫᱩᱞ ᱞᱟᱦᱟ ᱞᱮᱜᱮ᱾ ᱱᱤᱛᱚᱜ ᱫᱚ ᱰᱟᱹᱵᱽᱨᱟᱹ ᱥᱟᱯᱷᱟ ᱠᱟᱛᱮ ᱤᱧ ᱦᱮᱡ ᱮᱱᱟ ᱫᱟᱠᱟ ᱡᱚᱢ ᱜᱤᱧ ᱫᱩᱲᱩᱵ ᱞᱟᱹᱜᱤᱫ᱾ ᱟᱫᱚ ᱛᱚᱵᱮ ᱫᱟᱠᱟ ᱡᱚᱢ ᱵᱚᱱ ᱫᱩᱲᱩᱵ ᱞᱮᱱᱜᱮ, ᱢᱮᱱᱩ ᱨᱮᱵᱚᱱ ᱧᱮᱞᱟ ᱪᱮᱫ ᱪᱮᱫ ᱢᱮᱱᱟᱜᱼᱟ ᱛᱮᱦᱮᱧᱟᱜ ᱨᱟᱱᱱᱟ ᱨᱮᱫᱚ᱾ ᱴᱷᱤᱠ ᱜᱮᱭᱟ᱾ ᱱᱤᱛᱚᱜ ᱫᱟᱠᱟ ᱡᱚᱢ ᱞᱤᱧ ᱫᱩᱲᱩᱵ ᱮᱱᱟ᱾ ᱮᱱᱟᱱᱚᱜ ᱨᱟᱱᱱᱟ ᱥᱚᱢᱚᱭ ᱯᱮ ᱧᱮᱞ ᱫᱟᱲᱮ ᱠᱮᱭᱟ ᱡᱮ ᱡᱷᱤᱸᱡ ᱢᱩᱪᱟᱹᱨᱤ ᱩᱛᱩ ᱛᱟᱦᱮᱸ ᱠᱟᱱ ᱛᱟᱞᱮᱭᱟ᱾ ᱛᱟᱨᱯᱚᱨᱮ ᱵᱟᱹᱠᱤ ᱵᱟᱥ ᱨᱟᱱᱱᱟ ᱠᱚᱫᱚ ᱵᱟᱹᱧ ᱩᱫᱩᱜ ᱫᱟᱲᱮᱭᱟᱜ ᱯᱮᱭᱟ᱾ ᱢᱮᱱᱟᱜᱼᱟ ᱟᱹᱞᱩ ᱵᱷᱟᱹᱡᱤ, ᱰᱤᱢ ᱵᱷᱟᱡᱟ, ᱛᱟᱨᱯᱚᱨᱮ ᱟᱹᱞᱩ ᱪᱚᱠᱷᱟ ᱟᱨ ᱰᱟᱞ᱾ ᱟᱨ ᱱᱩᱭ ᱫᱚ ᱱᱚᱱᱛᱮ ᱡᱚᱢᱮ ᱫᱷᱩᱨᱟᱹᱣ ᱠᱟᱱᱟᱭ᱾ ᱟᱨ ᱤᱧ ᱫᱚ ᱟᱹᱣᱨᱤᱧ ᱡᱚᱢᱟ᱾ ᱛᱚ ᱜᱟᱛᱮ ᱠᱚ, ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫ ᱞᱟᱹᱜᱤᱫ᱾ ᱟᱨ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱽ ᱠᱮᱫᱟ, ᱡᱚᱛᱚ ᱦᱚᱲ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱞᱟᱭᱤᱠ ᱛᱟᱵᱚᱱ ᱯᱮ᱾ ᱟᱨ ᱡᱟᱦᱟᱸᱭ ᱠᱚ ᱪᱮᱱᱮᱞ ᱟᱹᱣᱨᱤ ᱯᱮ ᱥᱟᱵᱥᱠᱨᱟᱭᱤᱵᱟ, ᱡᱚᱞᱫᱤ ᱡᱚᱞᱫᱤ ᱥᱟᱵᱥᱠᱨᱟᱭᱤᱵ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱞᱟᱦᱟ ᱛᱮᱱᱟᱜ ᱵᱷᱤᱰᱤᱭᱳ ᱠᱚ ᱟᱹᱣᱨᱤ ᱯᱮ ᱧᱮᱞᱟ, ᱛᱚ ᱞᱤᱝᱠ ᱢᱮᱱᱟᱜᱼᱟ ᱰᱤᱥᱠᱨᱤᱯᱥᱚᱱ ᱨᱮ, ᱛᱚ ᱡᱚᱛᱚ ᱦᱚᱲ ᱥᱮᱱ ᱠᱟᱛᱮ ᱯᱮ ᱧᱮᱞ ᱫᱟᱲᱮᱭᱟᱜᱼᱟ ᱚᱱᱟ ᱵᱷᱤᱰᱤᱭᱳ ᱠᱚ᱾ ᱢᱟ ᱛᱚᱵᱮ ᱛᱮᱦᱮᱧ ᱞᱮᱠᱟ ᱫᱚ ᱚᱱᱠᱟ ᱜᱮ, ᱟᱨᱚ ᱵᱚᱱ ᱧᱟᱯᱟᱢᱟ ᱟᱨ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ᱾ ᱛᱚ ᱛᱮᱦᱮᱧ ᱞᱟᱹᱜᱤᱫ ᱫᱚ ᱴᱟᱴᱟ, ᱵᱟᱭ ᱵᱟᱭ, ᱟᱨᱚ ᱫᱮᱠᱷᱟ ᱦᱩᱭᱩᱜᱼᱟ ᱯᱚᱨᱮᱨ ᱵᱷᱤᱰᱤᱭᱳ ᱨᱮ᱾